ᱯᱮ ᱜᱚᱱᱛᱚᱱᱛᱨᱚ ᱫᱤᱵᱚᱥ ᱚᱞ ᱦᱮᱱᱟᱜ ᱜᱟᱛᱮ ᱠᱚ 2024᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟ ᱯᱮ᱾ ᱟᱨ ᱛᱮᱦᱮᱧ ᱟᱢ ᱴᱷᱮᱱ ᱱᱤᱭᱩ ᱵᱞᱚᱜᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱢᱮᱞᱟ ᱧᱮᱞ ᱞᱮ ᱪᱟᱞᱟᱜ ᱠᱟᱱᱟ ᱜᱟᱛᱮ ᱠᱚ, ᱪᱚᱞᱚ ᱵᱷᱤᱰᱤᱭᱳ ᱞᱟᱦᱟ ᱥᱮᱫ ᱧᱮᱞ ᱯᱮ᱾ ᱟᱹᱞᱤᱧ ᱫᱚᱞᱤᱧ ᱯᱷᱮᱰᱚᱜ ᱠᱟᱱᱟ᱾ ᱚᱱᱠᱟ ᱞᱤᱧ ᱨᱮᱰᱤᱭᱮᱱᱟ ᱜᱟᱛᱮ ᱠᱚ᱾ ᱟᱨ ᱱᱤᱛᱚᱜ ᱫᱚ ᱪᱟᱞᱟᱜ ᱠᱟᱱᱟᱞᱮ ᱢᱮᱞᱟ ᱧᱮᱞ᱾ 26 ᱡᱟᱱᱩᱣᱟᱨᱤ ᱢᱮᱞᱟ ᱞᱟᱜᱟᱣ ᱠᱟᱱᱟ, ᱟᱞᱮ ᱫᱚ ᱪᱟᱞᱟᱣ, ᱟᱞᱮ ᱢᱚᱛᱚ ᱵᱟᱞᱮ ᱪᱟᱞᱟᱣ ᱫᱟᱲᱮᱭᱟᱜᱼᱟ, ᱟᱫᱚ ᱟᱡ ᱯᱟᱯᱟᱭ ᱦᱮᱡ ᱠᱟᱱᱟ, ᱪᱟᱞᱟᱜ ᱠᱟᱱᱟ᱾ ᱟᱫᱚ ᱪᱟᱞᱟᱜ ᱦᱚᱸᱞᱮ ᱢᱮᱞᱟ ᱧᱮᱞ ᱜᱟᱛᱮ ᱠᱚ, ᱟᱨ ᱵᱟᱹᱵᱩ ᱛᱟᱹᱠᱤᱱ ᱟᱹᱣᱨᱤ ᱠᱤᱱ ᱦᱤᱡᱩᱜᱼᱟ, ᱟᱫᱚ ᱩᱱᱠᱤᱱ ᱞᱤᱧ ᱛᱟᱺᱜᱤ ᱟᱠᱟᱫ ᱠᱤᱱᱟ ᱱᱚᱸᱰᱮ᱾ ᱚᱸᱰᱮ ᱫᱚ ᱟᱨ ᱵᱤᱴᱤ ᱫᱚᱭ ᱨᱤᱭᱟᱹᱣ ᱠᱟᱱᱟ, ᱦᱟᱱᱛᱮ ᱛᱤ ᱩᱫᱩᱜ ᱠᱮᱫᱟ, ᱩᱦ, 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 ᱚᱱᱠᱟᱭ᱾ ᱢᱮᱞᱟ ᱦᱚᱸᱜᱼᱚᱭ ᱜᱩᱲᱜᱩ ᱫᱷᱤᱨᱤ ᱠᱚᱠᱚ ᱟᱹᱜᱩ ᱟᱠᱟᱫ᱾ ᱦᱟᱸ, ᱱᱚᱸᱰᱮ ᱦᱟᱹᱵᱤᱡ᱾ ᱢᱮᱞᱟ ᱞᱮ ᱦᱮᱡ ᱛᱤᱭᱳᱜ ᱠᱮᱫᱟ ᱜᱟᱛᱮ ᱠᱚ, ᱟᱨ ᱯᱩᱨᱟᱹ ᱵᱷᱤᱲ ᱫᱚ ᱵᱷᱤᱲ ᱜᱮᱭᱟ, ᱟᱨ ᱟᱹᱰᱤ ᱠᱟᱹᱣᱟᱹᱨ ᱨᱟᱹᱣᱟᱹ ᱵᱩᱡᱷᱟᱹᱜ ᱠᱟᱱᱟ᱾ ᱟᱨ ᱱᱚᱝᱠᱟ ᱞᱟᱜᱟᱣ ᱠᱟᱱᱟ ᱢᱮᱞᱟ, ᱟᱞᱮ ᱫᱚ ᱛᱮᱦᱮᱧ ᱜᱮᱞᱮ ᱦᱤᱡᱩᱜ ᱠᱟᱱᱟ, 26 ᱛᱟᱹᱨᱤᱠᱷ ᱨᱮ ᱞᱟᱜᱟᱣ ᱠᱟᱱᱟ ᱱᱚᱸᱰᱮ ᱫᱚ᱾ ᱟᱨ ᱛᱮᱦᱮᱧ ᱜᱮ ᱟᱞᱮ ᱫᱚᱞᱮ ᱦᱤᱡᱩᱜ ᱠᱟᱱᱟ ᱜᱟᱛᱮ ᱠᱚ, ᱟᱞᱮ ᱢᱚᱛᱚ ᱫᱚ ᱵᱟᱞᱮ ᱦᱮᱡ ᱫᱟᱲᱮᱭᱟᱜᱼᱟ ᱚᱱᱟᱛᱮ᱾ ᱪᱚᱞᱚ ᱟᱞᱮ ᱥᱟᱶᱛᱮ ᱢᱮᱞᱟ ᱧᱮᱞ ᱞᱮᱯᱮ᱾ ᱮᱭᱥᱮ ᱫᱚᱯᱮ ᱧᱮᱞ ᱵᱟᱲᱟ ᱠᱟᱜ ᱜᱮᱭᱟ ᱯᱟᱥᱮᱡ, ᱟᱫᱚ ᱱᱤᱭᱟᱹ ᱠᱚ ᱯᱟᱥᱮᱡ ᱠᱚ ᱵᱮᱱᱟᱣ ᱵᱟᱲᱟ ᱠᱟᱜ ᱜᱮᱭᱟ᱾ ᱯᱩᱨᱟᱹ ᱵᱷᱤᱲ ᱜᱮᱭᱟ, ᱵᱟᱯ ᱨᱮ ᱵᱟᱯ, ᱯᱩᱨᱟᱹ ᱵᱷᱤᱲ ᱜᱮᱭᱟ᱾ ᱟᱹᱰᱤ ᱪᱚᱴ ᱪᱚᱴ ᱛᱮ ᱧᱮᱞ ᱵᱟᱲᱟᱭ ᱢᱮ ᱟᱢ, ᱩᱱᱟᱹᱜ ᱵᱷᱤᱲ, ᱯᱩᱨᱟᱹ ᱵᱷᱤᱲ ᱜᱮᱭᱟ, ᱯᱩᱨᱟᱹ ᱵᱷᱤᱲ ᱜᱮᱭᱟ ᱱᱮ᱾ ᱱᱚᱸᱰᱮ ᱠᱷᱚᱡ ᱟᱹᱰᱤ, ᱟᱨ ᱱᱚᱸᱰᱮ ᱯᱷᱚᱥᱚᱞ ᱥᱨᱮᱬᱤ᱾ ᱦᱳᱭ, ᱱᱚᱝᱠᱟ ᱧᱮᱞᱚᱜ ᱠᱟᱱᱟ᱾ ᱦᱟᱸᱰᱮ ᱦᱟᱸᱰᱮ ᱧᱮᱞ ᱯᱮ ᱜᱟᱛᱮ ᱠᱚ, ᱛᱤᱱᱟᱹᱜ ᱢᱚᱴᱟ ᱢᱚᱴᱟ ᱠᱚᱸᱰᱷᱟ᱾ ᱚᱠᱟᱭᱮᱱᱟ ᱠᱤᱱ ᱵᱟᱹᱵᱩ ᱛᱟᱹᱠᱤᱱ? ᱦᱳᱭ, ᱱᱚᱸᱰᱮ ᱫᱚ ᱱᱚᱸᱰᱮ ᱵᱚᱞᱚᱜᱼᱟ᱾ ᱦᱚᱸᱜᱼᱚᱭ ᱱᱚᱝᱠᱟ᱾ ᱦᱚᱸᱜᱼᱚᱭ ᱱᱚᱸᱰᱮ ᱫᱚ ᱡᱚᱱᱰᱨᱟ ᱠᱟᱱᱟ ᱥᱮ ᱪᱮᱫ ᱠᱟᱱᱟ? ᱱᱚᱜᱼᱚᱭ ᱢᱟᱠᱟ, ᱦᱮᱸ, ᱡᱚᱱᱰᱨᱟ ᱠᱟᱱᱟ᱾ ᱛᱤᱱᱟᱹᱜ ᱢᱚᱡᱽ ᱧᱮᱞᱚᱜ ᱠᱟᱱᱟ ᱱᱚᱜᱼᱚᱭ᱾ ᱦᱟᱸᱰᱮ ᱠᱷᱚᱡ ᱦᱟᱱᱮ᱾ ᱱᱚᱸᱰᱮ ᱫᱚ ᱪᱮᱫ ᱛᱮ ᱟᱢ ᱫᱚ? ᱱᱚᱣᱟ ᱟᱲᱮᱛᱮ ᱦᱟᱱᱮ᱾ ᱦᱮᱸ ᱵᱤᱴᱤ᱾ ᱦᱮᱸ᱾ अब अपना नहीं है। ᱱᱚᱜᱼᱚᱭ ᱟᱹᱰᱤ ᱪᱮᱦᱨᱟ ᱧᱮᱞᱚᱜ ᱠᱟᱱᱟ ᱚᱱᱮ᱾ ᱩᱱᱠᱤᱱ ᱦᱟᱱᱛᱮ ᱵᱟᱹᱵᱩ ᱛᱟᱹᱠᱤᱱ ᱫᱚ, ᱤᱧ ᱫᱚ ᱱᱚᱣᱟᱧ ᱵᱷᱤᱰᱤᱭᱳ ᱵᱟᱲᱟᱭᱮᱫᱟ ᱜᱟᱛᱮ ᱠᱚ, ᱧᱮᱞ ᱫᱟᱹᱧ ᱵᱚᱞᱮ ᱤᱭᱟᱹᱭᱟᱹᱧ ᱦᱟᱸᱜ᱾ ᱟᱨ ᱟᱹᱰᱤ ᱢᱚᱡᱽ ᱦᱩᱭ ᱠᱟᱱᱟ ᱱᱚᱜᱼᱚᱭ᱾ ᱱᱚᱸᱰᱮ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ᱾ ᱮ ᱵᱤᱴᱤ, ᱢᱚᱡᱽ ᱛᱮ ᱵᱟᱹᱧ ᱵᱟᱲᱟᱭ ᱠᱟᱱᱟ᱾ ᱚᱸᱰᱮ ᱟᱹᱰᱤ ᱢᱚᱡᱽ ᱠᱚ ᱵᱮᱱᱟᱣᱟ᱾ ᱚᱸᱰᱮ ᱛᱤᱱᱟᱹᱜ ᱪᱮᱦᱨᱟ ᱠᱚ ᱚᱞ ᱦᱚᱪᱚ ᱠᱟᱜᱼᱟ ᱜᱟᱛᱮ ᱠᱚ᱾ ᱱᱚᱜᱼᱚᱭ ᱦᱟᱸᱰᱮ ᱡᱷᱟᱲᱠᱷᱚᱸᱰ ᱠᱚ ᱚᱞ ᱠᱟᱜᱼᱟ᱾ ᱱᱚᱜᱼᱚᱭ ᱡᱷᱟᱲᱠᱷᱚᱸᱰ ᱚᱞ ᱢᱮᱱᱟᱜᱼᱟ᱾ ᱱᱚᱜᱼᱚᱭ ᱡᱷᱟᱲᱠᱷᱚᱸᱰ ᱥᱚᱨᱠᱟᱨ ᱠᱟᱛᱮ ᱯᱩᱨᱟᱹ ᱞᱟᱜᱟᱣ ᱮᱱᱟ ᱚᱱᱮ᱾ ᱵᱟᱹᱵᱩ ᱛᱟᱹᱠᱤᱱ ᱢᱟ ᱚᱠᱟ ᱥᱮᱫ ᱪᱚᱠᱤᱱ ᱞᱟᱦᱟᱭᱮᱱ ᱜᱟᱛᱮ ᱠᱚ, ᱟᱹᱞᱤᱧ ᱢᱟ ᱚᱸᱰᱮ ᱞᱤᱧ ᱵᱷᱤᱰᱤᱭᱳ ᱵᱟᱲᱟᱭᱮᱫ ᱠᱟᱱ᱾ ᱱᱚᱜᱼᱚᱭ ᱱᱚᱣᱟ ᱠᱚ ᱦᱚᱸᱜᱼᱚᱭ ᱧᱮᱞ ᱯᱮ ᱜᱟᱛᱮ ᱠᱚ, ᱛᱤᱱᱟᱹᱜ ᱛᱤᱱᱟᱹᱜ ᱢᱚᱡᱽ ᱧᱮᱞᱚᱜ ᱠᱟᱱᱟ, ᱱᱚᱜᱼᱚᱭ ᱧᱮᱞ ᱯᱮ, ᱧᱮᱞ ᱫᱟᱲᱮᱭᱟᱜᱼᱟ ᱯᱮ᱾ ᱚᱸᱰᱮ ᱠᱷᱚᱡ ᱮᱱᱴᱨᱤ ᱦᱩᱭᱩᱜᱼᱟ ᱱᱚᱝᱠᱟᱛᱮ, ᱦᱟᱱᱠᱟᱛᱮ ᱯᱷᱚᱥᱚᱞ ᱠᱚ ᱢᱮᱱᱟᱜᱼᱟ, ᱯᱩᱨᱟᱹ ᱠᱚ ᱞᱟᱜᱟᱣ ᱠᱟᱜᱼᱟ ᱜᱟᱛᱮ ᱠᱚ᱾ ᱟᱨ ᱟᱹᱰᱤ ᱵᱷᱤᱲ ᱜᱮᱭᱟ᱾ ᱛᱚ ᱞᱟᱦᱟ ᱞᱟᱦᱟ ᱫᱚ ᱵᱚᱞᱮ ᱯᱩᱨᱟᱹ ᱵᱷᱤᱲ ᱦᱮᱱᱟᱜᱼᱟ, ᱯᱩᱨᱟᱹ ᱵᱷᱤᱲ, ᱪᱮᱫ ᱦᱚᱸ ᱵᱷᱤᱰᱤᱭᱳ ᱢᱚᱡᱽ ᱛᱮ ᱵᱟᱢ ᱵᱷᱤᱰᱤᱭᱳ ᱫᱟᱲᱮᱭᱟᱜᱼᱟ᱾ ᱟᱨ ᱦᱚᱸᱜᱼᱚᱭ ᱱᱚᱝᱠᱟ ᱛᱮᱯᱮ ᱧᱮᱞ ᱫᱟᱲᱮᱭᱟᱜᱼᱟ, ᱟᱹᱰᱤ ᱢᱚᱡᱽ ᱜᱮᱭᱟ᱾ ᱟᱨ ᱱᱚᱸᱰᱮ ᱫᱚ ᱵᱟᱦᱟ ᱠᱚ ᱠᱟᱱᱟ ᱜᱟᱛᱮ ᱠᱚ, ᱱᱚᱜᱼᱚᱭ ᱱᱚᱸᱰᱮ ᱫᱚ ᱵᱟᱦᱟ ᱠᱚ ᱦᱮᱱᱟᱜᱼᱟ, ᱱᱚᱜᱼᱚᱭ ᱵᱟᱦᱟ ᱠᱚ ᱢᱮᱱᱟᱜᱼᱟ᱾ ᱟᱨ ᱯᱩᱨᱟᱹ ᱵᱷᱤᱲ ᱜᱮᱭᱟ ᱮᱱᱛᱮ, ᱯᱩᱨᱟᱹ ᱦᱟᱱᱛᱮ ᱡᱟᱦᱟᱱᱟᱜ ᱧᱮᱞ ᱡᱚᱝ ᱵᱚᱞᱮ ᱪᱮᱫ ᱛᱮ ᱯᱩᱨᱟᱹ ᱵᱷᱤᱲ, ᱩᱱᱟᱹᱜ ᱵᱷᱤᱲ ᱫᱚ᱾ ᱦᱟᱭ ᱨᱮ, ᱦᱟᱭ ᱨᱮ, ᱱᱤᱛᱚᱜ ᱟᱹᱰᱤ ᱵᱷᱤᱲ ᱜᱮᱭᱟ᱾ ᱦᱟᱱᱟ ᱦᱟᱱᱛᱮ ᱮᱦᱚᱵ ᱥᱮᱫ ᱫᱚ ᱛᱮ, ᱟᱨ ᱵᱚᱛᱚᱨ ᱛᱮ ᱵᱟᱹᱧ ᱵᱷᱤᱰᱤᱭᱳᱭᱮᱫᱟ, ᱢᱮᱱᱫᱟᱹᱧ ᱢᱳᱵᱟᱭᱤᱞ ᱠᱚ ᱥᱟᱵ ᱠᱟᱛᱮ ᱠᱚ ᱟᱹᱛᱠᱤᱨ ᱞᱤᱛᱤᱧ ᱠᱷᱟᱱ ᱩᱱᱟᱹᱜ ᱵᱷᱤᱲ ᱨᱮ᱾ ᱟᱡ ᱯᱟᱯᱟᱭ ᱢᱤᱛᱟᱹᱧ ᱠᱟᱱᱟ, "ᱚᱠᱟ ᱱᱚᱰᱮ ᱪᱮᱫ ᱟᱞᱚᱢ ᱤᱭᱟᱹ ᱵᱟᱲᱟᱭᱟ, ᱩᱱᱟᱹᱜ ᱵᱷᱤᱲ ᱱᱟ, ᱥᱟᱵ ᱠᱟᱛᱮ ᱟᱹᱛᱠᱤᱨ ᱞᱮᱛᱟᱢ ᱠᱷᱟᱱ ᱫᱟᱹᱲ ᱠᱮᱫᱟ, ᱪᱟᱵᱟᱭᱮᱱᱟ᱾" ᱟᱨ ᱦᱚᱸᱜᱼᱚᱭ ᱚᱸᱰᱮ ᱯᱮ ᱧᱮᱞᱟ, ᱟᱹᱰᱤ ᱧᱮᱞ ᱯᱮ, ᱜᱚᱱᱛᱚᱱᱛᱨᱚ ᱫᱤᱵᱚᱥ ᱚᱞ ᱦᱮᱱᱟᱜ ᱜᱟᱛᱮ ᱠᱚ 2024᱾ ᱟᱹᱰᱤ ᱢᱚᱡᱽ᱾ ᱵᱷᱤᱲ ᱜᱮᱭᱟ ᱜᱟᱛᱮ ᱠᱚ, ᱟᱫᱚ ᱡᱟᱹᱥᱛᱤ ᱮᱦᱚᱵ ᱥᱮᱫ ᱫᱚ ᱵᱚᱞᱚ ᱡᱚᱠᱷᱟᱡ ᱫᱚ ᱵᱟᱹᱧ ᱵᱷᱤᱰᱤᱭᱳ ᱞᱮᱫᱟ, ᱵᱚᱛᱚᱨ ᱛᱮ ᱢᱤᱛᱟᱹᱧ ᱠᱟᱱᱟ, "ᱟᱞᱚᱢ ᱵᱷᱤᱰᱤᱭᱳ, ᱱᱚᱜᱼᱚ ᱱᱟ ᱠᱚᱨᱮ ᱠᱟᱣᱩᱱᱴᱟᱨ ᱦᱮᱱᱟᱜᱼᱟ, ᱡᱟᱦᱟᱱᱟᱜ ᱪᱮᱫ ᱠᱚᱪᱚ ᱵᱚᱞᱮ᱾" ᱟᱨ ᱯᱩᱨᱟᱹ ᱵᱷᱤᱲ ᱜᱮᱭᱟ, ᱚᱱᱮ ᱦᱟᱱᱛᱮ ᱯᱮ ᱧᱮᱞ ᱫᱟᱲᱮᱭᱟᱜᱼᱟ, ᱯᱩᱨᱟᱹ ᱮᱦᱚᱵ ᱥᱮᱫ ᱢᱟ ᱟᱨᱦᱚᱸ ᱟᱹᱰᱤ ᱵᱷᱤᱲ, ᱵᱟᱹᱧ ᱵᱷᱤᱰᱤᱭᱳ ᱞᱮᱫ᱾ ᱚᱠᱟ ᱫᱚ ᱢᱳᱵᱟᱭᱤᱞ ᱮ ᱟᱹᱛᱠᱤᱨ ᱛᱟᱢᱟ ᱦᱟᱸᱜ, ᱦᱩᱭ ᱠᱟᱱᱟ᱾ ᱚᱠᱟᱭ ᱱᱟᱹᱠᱤᱱ ᱵᱟᱹᱵᱩ ᱛᱟᱹᱠᱤᱱ, ᱚᱠᱟᱭ ᱱᱟᱹᱠᱤᱱ? ᱱᱚᱜᱼᱚ ᱱᱚᱣᱟ ᱠᱚᱨᱮ ᱪᱮᱫ ᱠᱚᱪᱚ ᱠᱚ ᱞᱟᱜᱟᱣ ᱵᱟᱲᱟ ᱟᱠᱟᱫᱼᱟ, ᱱᱚᱜᱼᱚ ᱱᱚᱝᱠᱟᱛᱮ ᱜᱟᱛᱮ ᱠᱚ᱾ ᱟᱨ ᱯᱩᱨᱟᱹ ᱵᱷᱤᱲ ᱜᱮᱭᱟ᱾ ᱱᱚᱜᱼᱚᱭ ᱯᱮ ᱧᱮᱞ ᱮᱫᱟ, ᱯᱩᱨᱟᱹ ᱵᱷᱤᱲ᱾ ᱛᱤᱱᱟᱹᱜ ᱮᱢ ᱫᱮᱡ ᱠᱟᱫᱮᱭᱟ? हाय करो बेटा, हाय करो। हाय। लड़की कैसी है? इच्छाधारी नागिन हो और लड़की कैसे रंग बदल गई, रूप बदल गई, इसी का नाम इच्छाधारी नागिन हो। चलो लड़की, सबको प्रणाम करो। इसी के साथ मेरा पहला पूरा कयोग बड़ायेदा। चलो। हाय करो। और कोई देखना है दूसरा शो का टिकट लेके? हाँ, हाँ, चलेंगे। कहाँ जा रहा दीदी, कहाँ जा रहा? बाप रे बाप, कहाँ जाए गे मैया? ऐसा जा रहा है, लागे ससुराल जा रहा है। कहा दीदी, चश्मा नहीं आनला की? गे मैया, कैसे टुकुर टुकुर। बोला, तारा सुन ली। সোনালি আর মিষ্টি, বাইরে এসো, বাইরে এসো। হ্যাঁ, খবরে খবর বলতে হবে তো। ᱟᱭᱢᱟ ᱰᱷᱮᱨ ᱛᱮ ᱡᱚ ᱠᱚ ᱟᱹᱜᱩ ᱟᱠᱟᱫᱼᱟ᱾ ये क्या क्या सामान लाए, दिखाओ। ᱦᱮᱡ ᱱᱟᱞᱮ ᱴᱷᱟᱢᱟᱭ ᱴᱷᱩᱠᱟᱹᱭ, ᱵᱟᱹᱵᱩ ᱫᱚ ᱚᱱᱮ ᱚᱱᱟ ᱠᱚ ᱦᱟᱛᱟᱣ ᱦᱚᱪᱚᱭᱮᱱᱟ᱾ ᱟᱨ ᱵᱤᱴᱤ ᱡᱟᱹᱯᱤᱫ ᱠᱮᱫ ᱛᱟᱞᱮ ᱦᱟᱱᱮ᱾ ᱦᱟᱱᱮ ᱛᱟᱭ, ᱟᱨ ᱜᱟᱹᱰᱤ ᱜᱮ ᱢᱟ ᱛᱟᱭ ᱦᱟᱱᱮ, ᱦᱟᱸᱰᱮ ᱛᱟᱭ ᱢᱤᱫᱴᱮᱡ ᱵᱮᱞᱩᱱ, ᱦᱟᱱᱮ ᱛᱟᱭ ᱵᱚᱞ᱾ जल्दी बनाओ घर, हाँ। और रहने शुरू करेंगे। घर बना। ᱜᱟᱨᱢᱤ ᱜᱤᱧ ᱵᱩᱡᱷᱟᱹᱣ ᱠᱮᱫᱟ᱾ ᱛᱚ ᱜᱟᱛᱮ ᱠᱚ, ᱟᱞᱮ ᱱᱤᱛᱚᱜ ᱱᱚᱜᱼᱚᱭ ᱛᱟᱢᱟ 30 ᱴᱟᱠᱟ ᱨᱮᱱᱟᱜ, 30 ᱴᱟᱠᱟ ᱨᱮᱱᱟᱜ ᱢᱚᱥᱞᱟ 250 ᱧᱟᱢ ᱠᱚ ᱤᱭᱟᱹ ᱠᱨᱟᱱᱛᱤ ᱠᱟᱱᱟ ᱪᱮ, ᱫᱷᱩᱯ ᱛᱮᱜᱮ ᱟᱢ ᱚᱱᱟ ᱢᱚᱪᱟ ᱵᱚᱫᱚᱞᱚᱜᱼᱟ, ᱴᱮᱥᱴᱤ᱾ ᱵᱚᱫᱚᱞ ᱠᱟ᱾ ᱟᱹᱰᱤ ᱢᱚᱡᱽ ᱟᱹᱭᱠᱟᱹᱜᱼᱟ ᱱᱚᱣᱟ ᱫᱚ᱾ ᱛᱚ ᱢᱮᱞᱟ ᱠᱷᱚᱡ ᱞᱮ ᱦᱮᱡ ᱮᱱᱟ ᱜᱟᱛᱮ ᱠᱚ ᱱᱤᱛᱚᱜ ᱜᱮ᱾ ᱟᱫᱚ ᱵᱤᱴᱤ ᱡᱟᱹᱯᱤᱫ ᱠᱮᱫ ᱛᱟᱞᱮᱭᱟ, ᱤᱧ ᱜᱟᱛᱮᱜ ᱠᱮᱫᱮᱭᱟ ᱟᱨ ᱞᱮ ᱫᱩᱲᱩᱵ ᱠᱟᱱᱟ᱾ ᱟᱨ ᱱᱮ ᱵᱟᱹᱵᱩ ᱫᱚ ᱪᱮᱫ ᱪᱮᱫ ᱠᱚ ᱜᱟᱛᱮᱜᱼᱟ, ᱱᱮ ᱡᱟᱹᱥᱛᱤ ᱫᱚ ᱮᱠᱮᱱ ᱵᱟᱹᱵᱩᱣᱟᱜ ᱜᱟᱛᱮᱜ ᱜᱮᱞᱮ ᱠᱤᱨᱤᱧ ᱠᱮᱫᱟ᱾ ᱟᱨ ᱟᱹᱰᱤ ᱡᱟᱹᱥᱛᱤ ᱵᱷᱤᱲ, ᱮᱠᱫᱚᱢ ᱜᱤᱫᱽᱨᱟᱹᱢ ᱟᱫ ᱞᱮᱠᱷᱟᱡ ᱵᱟᱢ ᱧᱟᱢ ᱨᱩᱣᱟᱹᱲ ᱫᱟᱲᱮᱭᱟᱭᱟ, ᱩᱱᱟᱹᱜ ᱵᱷᱤᱲ᱾ ᱯᱩᱨᱟᱹ ᱵᱷᱤᱲ ᱛᱟᱦᱮᱸ ᱠᱟᱱᱟ ᱜᱟᱛᱮ ᱠᱚ᱾ ᱟᱨ ᱥᱟᱢᱟᱱ ᱦᱚᱸ ᱟᱭᱢᱟ ᱠᱚᱞᱮ ᱦᱟᱛᱟᱣ ᱠᱮᱫᱟ᱾ ᱪᱚᱞᱚ ᱧᱮᱞ ᱯᱮ, ᱮᱠᱮᱱ ᱵᱟᱹᱵᱩ ᱜᱟᱛᱮᱜᱼᱟᱭ, ᱪᱩᱲᱤ ᱴᱷᱮᱡ ᱫᱚ ᱵᱟᱹᱧ ᱥᱩᱨ᱾ ᱦᱚᱸᱜᱼᱚᱭ ᱱᱚᱣᱟ ᱢᱤᱫᱴᱮᱡ ᱥᱟᱢᱟᱱ ᱛᱟᱭ ᱵᱟᱹᱵᱩᱣᱟᱜ᱾ ᱦᱚᱸᱜᱼᱚᱭ ᱯᱤᱸᱪᱩ ᱯᱤᱸᱪᱩ ᱵᱟᱞᱟ ᱢᱤᱫᱴᱮᱡ, ᱱᱚᱣᱟ ᱫᱚ ᱵᱤᱴᱤᱭ ᱥᱟᱵ ᱠᱟᱫᱟ, ᱱᱚᱣᱟ ᱫᱚ ᱵᱤᱴᱤᱭᱟᱜ ᱯᱚᱥᱚᱱᱫ ᱛᱮᱞᱮ ᱦᱟᱛᱟᱣ ᱠᱟᱜᱼᱟ᱾ ᱟᱨ ᱦᱚᱸᱜᱼᱚ ᱱᱚᱸᱰᱮ ᱧᱮᱞ ᱯᱮ ᱜᱟᱛᱮ ᱠᱚ, ᱛᱤᱱᱟᱹᱜ ᱰᱷᱮᱨ ᱥᱟᱢᱟᱱ ᱞᱮ ᱠᱷᱚᱨᱪᱟ ᱞᱮ, ᱯᱚᱭᱥᱟ ᱞᱮ ᱠᱷᱚᱨᱪᱟ ᱦᱚᱴᱚ ᱠᱟᱫᱟ᱾ ᱟᱨ बस इतना ही है? दोनों डब्बा का काहे मिला दिया? एक ठो तो बिट्टी का था ना, ये सब तो बिट्टी का है ना। हाँ, ये तो दोनों हाथ में पकड़ो बेटा, लो। बहुत सारा पकड़ो और फोटो खिंचाएंगे, लो, ऐसे पकड़ो। ᱴᱷᱤᱠ ᱜᱮᱭᱟ ᱛᱚᱵᱮ ᱜᱟᱛᱮ ᱠᱚ, ᱵᱞᱚᱜᱥ ᱱᱚᱰᱮ ᱜᱮᱧ ᱢᱩᱪᱟᱹᱫ ᱠᱟᱱᱟ᱾ ᱤᱧ ᱟᱥᱟᱧ ᱫᱚ ᱠᱩᱥᱤᱭᱟᱜᱼᱟ ᱯᱮ, ᱛᱚ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱮᱭᱟᱨ ᱯᱮ, ᱟᱨ ᱪᱮᱱᱮᱞ ᱨᱮ ᱡᱟᱦᱟᱸᱭ ᱜᱮ ᱱᱟᱣᱟ ᱯᱮ ᱵᱷᱤᱡᱤᱴ ᱮᱫ ᱠᱷᱟᱡ ᱛᱚ ᱵᱟᱯᱮ ᱥᱟᱵᱥᱠᱨᱟᱭᱤᱵ ᱠᱟᱜ ᱫᱟᱭᱟ ᱠᱟᱛᱮ ᱥᱟᱵᱥᱠᱨᱟᱭᱤᱵ ᱠᱟᱜ ᱯᱮ, ᱟᱨ ᱦᱤᱡᱩᱜ ᱠᱟᱱ ᱵᱞᱚᱜᱥ ᱨᱮᱵᱚᱱ ᱧᱟᱯᱟᱢᱟ᱾ ᱛᱤᱦᱤᱧ ᱫᱚ ᱤᱱᱠᱟ ᱜᱮ ᱵᱞᱚᱜ ᱛᱟᱦᱮᱸᱭᱮᱱᱟ, ᱟᱨ ᱴᱷᱤᱠ ᱜᱮᱭᱟ ᱛᱚᱵᱮ ᱜᱟᱛᱮ ᱠᱚ, ᱵᱟᱭ ᱵᱟᱭ, ᱟᱨ ᱮᱰᱵᱷᱟᱱᱥ ᱨᱮ ᱜᱩᱰ ᱱᱟᱭᱤᱴ, ᱵᱟᱭ ᱵᱟᱭ᱾ चलो, बंद करो। खेलो, खेलो। ᱠᱚ ᱵᱟᱲᱟᱭ ᱪᱮᱫ ᱫᱚᱦᱚ ᱠᱟᱜ ᱡᱩᱛᱟ ᱨᱮ? पैसा निकालो। अच्छा, ᱱᱚᱣᱟ ᱡᱩᱛᱟ ᱨᱮ ᱫᱚᱦᱚ᱾ ᱚ, ᱱᱤᱭᱟᱹ ᱟᱹᱰᱤ ᱥᱤᱵᱤᱞ᱾ ᱪᱮᱫ ᱨᱮᱱᱟᱜ?